ᱛᱤᱦᱤᱧ ᱫᱚ ᱛᱤᱱᱤᱱ ᱛᱚᱸᱜᱮᱱ ᱡᱚᱛᱚᱡ ᱤᱫᱤ ᱠᱟᱛᱮ ᱪᱟᱨᱪᱟᱭ ᱦᱩᱭᱩᱜᱼᱟ᱾ ᱛᱚ ᱛᱤᱱᱤᱱ ᱛᱚᱸᱜᱮᱱ ᱡᱚᱛᱚᱡ, ᱟᱫᱚ ᱡᱚᱛᱚᱡ, ᱱᱚᱜᱼᱚᱭ ᱡᱮ ᱡᱚᱛᱚᱡ, ᱡᱚᱛᱚᱡ ᱫᱚ ᱵᱟᱨ ᱦᱟᱹᱴᱤᱧ ᱛᱮ ᱦᱟᱹᱴᱤᱧ ᱢᱮᱱᱟᱜᱼᱟ᱾ ᱢᱤᱫ ᱫᱚ ᱥᱚᱸᱜᱮᱱ ᱡᱚᱛᱚᱡ, ᱟᱨ ᱢᱤᱫ ᱫᱚ ᱛᱚᱸᱜᱮᱱ ᱡᱚᱛᱚᱡ᱾ ᱱᱚᱜᱼᱚ ᱱᱚᱣᱟ ᱵᱟᱨ ᱦᱟᱹᱴᱤᱧ ᱛᱮ ᱦᱟᱹᱴᱤᱧ ᱢᱮᱱᱟᱜᱼᱟ᱾ ᱟᱫᱚ ᱱᱚᱜᱼᱚ ᱱᱚᱣᱟ ᱡᱟᱦᱟᱸ ᱵᱟᱨ ᱦᱟᱹᱴᱤᱧ ᱛᱮ ᱦᱟᱹᱴᱤᱧ ᱢᱮᱱᱟᱜᱼᱟ, ᱚᱱᱟ ᱨᱮᱭᱟᱜ ᱜᱮ ᱛᱤᱦᱤᱧ ᱫᱚ ᱱᱚᱜᱼᱚ ᱱᱚᱣᱟ ᱛᱚᱸᱜᱮᱱ ᱡᱚᱛᱚᱡ ᱤᱫᱤ ᱠᱟᱛᱮ ᱪᱟᱨᱪᱟᱭ ᱦᱩᱭᱩᱜᱼᱟ᱾ ᱛᱟᱨ ᱱᱚᱰᱮ ᱚᱱᱟᱜᱮ ᱚᱞ ᱦᱩᱭ ᱠᱟᱱᱟ ᱡᱮ ᱛᱤᱱᱤᱱ ᱛᱚᱸᱜᱮᱱ ᱡᱚᱛᱚᱡ᱾ ᱟᱫᱚ ᱱᱚᱜᱼᱚ ᱱᱟ ᱡᱟᱦᱟᱸ ᱛᱚᱸᱜᱮᱱ ᱡᱚᱛᱚᱡ ᱠᱟᱛᱷᱟ ᱞᱟᱹᱭ ᱦᱩᱭᱩᱜ ᱠᱟᱱ ᱫᱚ, ᱚᱱᱟ ᱫᱚ ᱪᱮᱫ? ᱡᱟᱦᱟᱸ ᱡᱚᱛᱚᱡ ᱠᱚ ᱟᱹᱲᱟᱹ ᱨᱮᱭᱟᱜ ᱢᱩᱪᱟᱹᱫ ᱨᱮ ᱡᱩᱴᱤᱡᱚᱜᱼᱟ ᱥᱮ ᱛᱚᱸᱜᱮᱜᱼᱟ, ᱚᱱᱟᱜᱮ ᱛᱚᱸᱜᱮᱱ ᱡᱚᱛᱚᱡ ᱫᱚᱵᱚ ᱢᱮᱛᱟᱜ ᱠᱟᱱᱟ᱾ ᱚᱠᱟ ᱠᱚ? ᱚᱱᱟ ᱠᱚᱫᱚ ᱱᱚᱜᱼᱚᱭ ᱱᱚᱰᱮ ᱚᱞ ᱦᱩᱭ ᱠᱟᱱᱟ, ᱡᱮᱞᱮᱠᱟ ᱟᱡ, ᱟᱝ, ᱟᱱ, ᱟ, ᱦᱟ, ᱦᱤ, ᱤᱡ, ᱟᱜ, ᱮᱛ, ᱟᱹᱦᱤ, ᱟᱹᱲᱤ, ᱟᱹᱥᱤ, ᱟᱹᱞᱤ, ᱱᱚᱜᱼᱚ ᱱᱚᱝᱠᱟ ᱮᱢᱟᱱ ᱠᱚᱫᱚ ᱛᱚᱸᱜᱮᱱ ᱡᱚᱛᱚᱡ ᱟᱹᱲᱟᱹ ᱵᱚ ᱢᱮᱛᱟᱜ ᱠᱟᱱᱟ᱾ ᱥᱮ ᱱᱚᱣᱟ ᱠᱚᱫᱚ ᱛᱚᱸᱜᱮᱱ ᱡᱚᱛᱚᱡ ᱵᱚ ᱢᱮᱛᱟᱜ ᱠᱟᱱᱟ᱾ ᱟᱫᱚ ᱛᱟᱦᱞᱮ ᱱᱚᱣᱟ ᱱᱚᱜᱼᱚᱭ ᱡᱮ ᱟᱡ, ᱟᱝ, ᱟᱱ, ᱟ, ᱱᱚᱜᱼᱚ ᱱᱚᱣᱟ ᱠᱚ ᱡᱟᱦᱟᱸ ᱡᱚᱛᱚᱡ ᱠᱟᱱ ᱫᱚ, ᱱᱚᱣᱟ ᱠᱚ ᱚᱠᱟ ᱞᱮᱠᱟ? ᱡᱩᱴᱤᱡᱚᱜ ᱠᱟᱱᱟ ᱥᱮ ᱛᱚᱸᱜᱮᱜ ᱠᱟᱱᱟ᱾ ᱟᱨ ᱪᱮᱫ ᱢᱮᱱ ᱦᱩᱭᱱᱟ? ᱛᱚᱸᱜᱮᱱ ᱡᱚᱛᱚᱡ ᱫᱚ ᱟᱹᱲᱟᱹ ᱨᱮᱭᱟᱜ ᱢᱩᱪᱟᱹᱫ ᱨᱮ ᱡᱩᱴᱤᱡᱚᱜᱼᱟ ᱥᱮ ᱛᱚᱸᱜᱮᱜᱼᱟ᱾ ᱛᱚ ᱛᱟᱦᱞᱮ ᱚᱱᱠᱟ ᱜᱮ ᱱᱚᱰᱮ ᱡᱮᱢᱚᱱ ᱟᱡ ᱢᱮᱱᱟᱜᱼᱟ᱾ ᱛᱚ ᱱᱚᱜᱼᱚ ᱱᱚᱣᱟ ᱟᱡ, ᱟᱫᱚ ᱱᱚᱰᱮ ᱫᱚ ᱡᱟᱦᱟᱸ ᱫᱟᱹᱭᱠᱟᱹ ᱞᱮᱠᱟᱛᱮ ᱱᱚᱰᱮ ᱚᱞ ᱦᱩᱭ ᱟᱠᱟᱱ ᱫᱚ, ᱱᱚᱣᱟ ᱠᱚ ᱱᱚᱰᱮ ᱯᱳᱭᱞᱳ ᱨᱮᱫᱚ ᱟᱡ ᱢᱮᱱᱟᱜ ᱨᱮᱦᱚᱸ ᱱᱚᱰᱮ ᱫᱚ ᱟᱡ ᱛᱮᱫᱚ ᱵᱟᱝ ᱞᱟᱹᱭ ᱦᱩᱭ ᱠᱟᱱᱟ᱾ ᱱᱚᱰᱮ ᱫᱚ ᱢᱮᱱᱟᱜᱼᱟ ᱪᱮᱫ? ᱟᱢ᱾ ᱱᱚᱣᱟ ᱟᱢ᱾ ᱛᱟᱦᱞᱮ ᱟᱢ ᱫᱚ ᱚᱠᱟ ᱥᱚᱸᱜᱮ ᱡᱩᱴᱤᱡᱚᱜ ᱠᱟᱱᱟ, ᱢᱟᱱᱮ ᱚᱠᱟᱴᱟᱜ ᱟᱹᱲᱟᱹ ᱥᱚᱸᱜᱮ ᱥᱮ ᱚᱠᱟᱴᱟᱜ ᱟᱹᱲᱟᱹ ᱨᱮ? ᱛᱚ ᱚᱱᱟ ᱫᱚ ᱱᱚᱰᱮ ᱪᱮᱫ? ᱫᱤᱱ᱾ ᱫᱤᱱ ᱟᱹᱲᱟᱹ ᱨᱮ ᱡᱩᱴᱤᱡᱚᱜ ᱠᱟᱱᱟ ᱟᱢ᱾ ᱱᱚᱣᱟ ᱟᱢ ᱡᱩᱴᱤᱡ ᱞᱮᱱᱠᱷᱟᱡ ᱪᱮᱫ ᱦᱩᱭᱩᱜᱼᱟ? ᱫᱤᱱᱟᱹᱢ᱾ ᱫᱤᱱᱟᱹᱢ ᱠᱟᱛᱷᱟ ᱫᱚ ᱡᱟᱦᱟᱸ ᱵᱚᱱ ᱢᱮᱱᱟ ᱫᱤᱱ ᱦᱤᱞᱳᱜ, ᱫᱤᱱ ᱦᱤᱞᱳᱜ ᱠᱟᱛᱷᱟ ᱜᱮᱵᱚᱱ ᱞᱟᱹᱭᱫᱟ ᱫᱤᱱᱟᱹᱢ᱾ ᱚᱱᱠᱟᱜᱮ ᱢᱤᱫ, ᱚᱱᱟ ᱫᱚ ᱪᱮᱫ? ᱢᱤᱫᱟᱹᱢ᱾ ᱚᱱᱟ ᱫᱚ ᱢᱤᱫ ᱫᱤᱱ ᱦᱤᱞᱳᱜ, ᱢᱤᱫ ᱫᱤᱱ ᱦᱤᱞᱳᱜ ᱱᱚᱣᱟ ᱠᱟᱛᱷᱟ ᱵᱚ ᱵᱩᱡᱷᱟᱹᱣ ᱮᱫᱟ ᱥᱮ ᱵᱩᱡᱷᱟᱹᱜ ᱠᱟᱱᱟ᱾ ᱱᱚᱰᱮ ᱟᱝ, ᱟᱝ ᱫᱚ ᱪᱮᱫ? ᱱᱚᱣᱟ ᱢᱤᱫ ᱨᱮ ᱡᱩᱴᱤᱡᱚᱜ ᱠᱟᱱᱟ ᱡᱮ ᱢᱤᱫᱟᱝ, ᱱᱚᱣᱟ ᱫᱚ ᱢᱤᱫᱟᱝ᱾ ᱛᱟᱦᱞᱮ ᱱᱚᱣᱟ ᱵᱩᱡᱷᱟᱹᱜ ᱠᱟᱱᱟ ᱡᱮ ᱱᱚᱣᱟ ᱢᱤᱫᱟᱝ ᱢᱟᱱᱮ ᱪᱮᱫ ᱵᱩᱡᱷᱟᱹᱜ ᱠᱟᱱᱟ? ᱱᱚᱰᱮ ᱫᱚ ᱟᱝ ᱫᱚ ᱢᱤᱫᱴᱟᱝ ᱚᱠᱛᱚ ᱨᱮᱭᱟᱜ ᱠᱟᱛᱷᱟ ᱦᱚᱸ ᱵᱩᱡᱷᱟᱹᱜ ᱠᱟᱱᱟ, ᱢᱟᱱᱮ ᱢᱤᱫ ᱚᱠᱛᱚ ᱥᱮ ᱢᱤᱫ, ᱱᱚᱰᱮ ᱫᱚ ᱱᱚᱣᱟ ᱫᱚ ᱫᱤᱱ ᱞᱮᱠᱟ ᱛᱮᱫᱚ ᱵᱟᱝ ᱵᱩᱡᱷᱟᱹᱜ ᱠᱟᱱᱟ, ᱱᱚᱣᱟ ᱥᱮ ᱵᱟᱝ ᱠᱟᱱᱟ᱾ ᱱᱚᱣᱟ ᱫᱚ ᱢᱤᱫᱟᱝ ᱫᱚ ᱢᱤᱫᱴᱟᱝ ᱚᱠᱛᱚ ᱨᱮᱭᱟᱜ ᱠᱟᱛᱷᱟ ᱜᱮ ᱵᱩᱡᱷᱟᱹᱜ ᱠᱟᱱᱟ᱾ ᱢᱤᱫ ᱡᱚᱦᱚᱜ ᱦᱚᱸᱵᱚᱱ ᱢᱮᱱ ᱫᱟᱲᱮᱭᱟᱜᱼᱟ, ᱥᱮ ᱢᱤᱫ ᱚᱠᱛᱚ, ᱢᱤᱫᱟᱝ᱾ ᱚᱱᱠᱟᱜᱮ ᱱᱚᱰᱮ ᱮᱱ, ᱮᱱ ᱱᱚᱣᱟ ᱟᱹᱲᱟᱹ ᱡᱟᱦᱟᱸ ᱚᱠᱟ ᱞᱮᱠᱟ ᱱᱚᱰᱮ ᱡᱩᱴᱤᱡ ᱟᱠᱟᱱ ᱫᱚ, ᱡᱮ ᱮᱱ ᱛᱮᱫᱚ ᱪᱮᱫ ᱦᱩᱭ ᱠᱟᱱᱟ? ᱮᱱᱟᱝ᱾ ᱛᱚ ᱮᱱᱟᱝ ᱫᱚ ᱪᱮᱫ? ᱯᱟᱨᱚᱢ ᱚᱠᱛᱮ ᱡᱚᱦᱚᱜ ᱨᱮᱭᱟᱜ ᱠᱟᱛᱷᱟ ᱠᱟᱱᱟ, ᱥᱮ ᱢᱤᱫᱴᱟᱝ ᱚᱠᱛᱚ ᱠᱟᱱᱟ᱾ ᱛᱚ ᱱᱚᱰᱮ ᱢᱩᱪᱟᱹᱫ ᱨᱮᱫᱚ ᱱᱚᱣᱟ ᱟᱝ ᱦᱚᱸ ᱱᱚᱰᱮ ᱫᱚ ᱡᱩᱴᱤᱡ ᱢᱮᱱᱟᱜᱼᱟ᱾ ᱚᱱᱠᱟᱜᱮ ᱟᱱ, ᱟᱱ ᱛᱮ ᱪᱮᱫ ᱢᱮᱱᱟᱜᱼᱟ? ᱡᱮᱢᱚᱱ ᱱᱚᱰᱮ ᱢᱮᱱᱟᱜᱼᱟ ᱫᱷᱚᱱ᱾ ᱫᱷᱚᱱ ᱠᱷᱚᱱ ᱪᱮᱫ ᱦᱩᱭ ᱠᱟᱱᱟ? ᱫᱷᱚᱱᱟᱱ᱾ ᱢᱮᱱᱫᱚ ᱱᱚᱣᱟ ᱫᱷᱚᱱ ᱨᱮ ᱱᱚᱣᱟ ᱟᱱ ᱡᱩᱴᱤᱡ ᱟᱠᱟᱱᱟ᱾ ᱱᱚᱜᱼᱚ ᱱᱚᱰᱮ ᱡᱟᱦᱟᱸ ᱱᱚᱜᱼᱚ ᱱᱚᱰᱮ ᱟᱱ ᱡᱩᱴᱤᱡ ᱟᱠᱟᱱᱟ᱾ ᱟᱫᱚ ᱱᱚᱣᱟ ᱜᱮ ᱡᱟᱦᱟᱸ ᱱᱚᱣᱟ ᱨᱮᱭᱟᱜ ᱢᱩᱲᱩᱫ ᱠᱟᱛᱷᱟ ᱥᱮ ᱥᱚᱝᱜᱟ ᱨᱮᱫᱚ ᱱᱚᱣᱟ ᱜᱮ ᱞᱟᱹᱭ ᱢᱮᱱᱟᱜᱼᱟ ᱡᱮ ᱱᱚᱣᱟ ᱛᱚᱸᱜᱮᱱ ᱡᱚᱛᱚᱡ ᱠᱚᱫᱚ ᱟᱹᱲᱟᱹ ᱨᱮᱭᱟᱜ ᱢᱩᱪᱟᱹᱫ ᱨᱮ ᱡᱩᱴᱤᱡᱚᱜᱼᱟ ᱥᱮ ᱛᱚᱸᱜᱮᱜᱼᱟ᱾ ᱛᱚ ᱚᱱᱟ ᱞᱮᱠᱟ ᱛᱮᱜᱮ ᱱᱚᱰᱮ ᱪᱮᱫ ᱫᱷᱚᱱ ᱨᱮᱭᱟᱜ ᱢᱩᱪᱟᱹᱫ ᱨᱮ ᱛᱚᱸᱜᱮᱜ ᱠᱟᱱᱟ ᱱᱚᱣᱟ ᱟᱱ, ᱛᱟᱦᱞᱮ ᱫᱷᱚᱱᱟᱱ, ᱡᱟᱦᱟᱸᱭ ᱦᱚᱲᱟᱜ ᱫᱷᱚᱱ ᱢᱮᱱᱟᱜᱼᱟ ᱱᱚᱝᱠᱟ, ᱥᱮ ᱡᱟᱦᱟᱸ ᱫᱷᱚᱱ ᱢᱮᱱ ᱛᱮᱫᱚ ᱦᱩᱲᱩ ᱪᱟᱣᱞᱮ ᱵᱚ ᱵᱩᱡᱷᱟᱹᱣ ᱜᱮᱭᱟ᱾ ᱛᱚ ᱚᱱᱠᱟ ᱜᱮ ᱪᱮᱫ ᱢᱮᱱᱟᱜᱼᱟ ᱱᱚᱰᱮ? ᱫᱤᱞ, ᱫᱤᱞ ᱠᱷᱚᱱ ᱫᱤᱞᱟᱱ᱾ ᱫᱤᱞ ᱫᱚ ᱪᱮᱫ ᱵᱚᱱ ᱵᱩᱡᱟ? ᱥᱟᱦᱚᱥ ᱠᱟᱛᱷᱟ ᱜᱮ ᱫᱤᱞ ᱠᱟᱱᱟ, ᱢᱮᱱᱫᱚ ᱵᱟᱝᱞᱟᱛᱮ ᱡᱟᱦᱟᱸ ᱥᱟᱦᱚᱥ ᱠᱚ ᱢᱮᱛᱟᱜᱼᱟ, ᱫᱤᱞ᱾ ᱥᱮ ᱟᱵᱚ ᱫᱚ ᱟᱨᱚ ᱫᱤᱞ ᱥᱟᱶᱛᱮ ᱫᱟᱲᱮ ᱦᱚᱸᱵᱚᱱ ᱞᱟᱹᱭ ᱜᱮᱭᱟ ᱥᱮᱵᱚᱱ ᱵᱩᱡᱷᱟᱹᱣ ᱜᱮᱭᱟ᱾ ᱛᱚ ᱚᱱᱟᱜᱮ ᱫᱤᱞᱟᱱ, ᱢᱮᱱᱫᱚ ᱱᱚᱰᱮ ᱡᱟᱦᱟᱸᱭᱟᱜ ᱫᱤᱞ ᱢᱮᱱᱟᱜᱼᱟ, ᱫᱤᱞᱟᱱ ᱦᱚᱲ᱾ ᱱᱚᱰᱮ ᱟ ᱛᱮ ᱪᱮᱫ ᱢᱮᱱᱟᱜᱼᱟ? ᱡᱟᱦᱟᱸ ᱫᱚ ᱟ ᱡᱩᱴᱤᱡᱚᱜ ᱠᱟᱱᱟ, ᱚᱱᱟ ᱫᱚ ᱱᱚᱝᱠᱟ, ᱪᱮᱫ ᱪᱮᱫ ᱟᱹᱲᱟᱹ ᱨᱮ? ᱪᱟᱞᱟᱣ᱾ ᱪᱟᱞᱟᱣ ᱟᱹᱲᱟᱹ ᱨᱮ, ᱱᱚᱣᱟ ᱪᱟᱞᱟᱣ ᱫᱚ ᱪᱮᱫ ᱞᱮᱠᱟᱱᱟᱜ ᱠᱟᱛᱷᱟ ᱵᱚᱱ ᱢᱮᱛᱟᱜᱼᱟ? ᱡᱟᱦᱟᱸᱭ ᱦᱚᱲ ᱠᱚ ᱪᱟᱞᱟᱣᱟ, ᱡᱟᱦᱟᱱ, ᱡᱮᱢᱚᱱ ᱵᱟᱰᱟᱭ ᱜᱮᱭᱟᱵᱚᱱ ᱟᱹᱰᱤ ᱦᱚᱲ ᱱᱚᱝᱠᱟᱱᱟᱜ ᱠᱚ ᱪᱟᱞᱟᱣᱟ ᱡᱮ ᱡᱟᱦᱟᱸ ᱴᱷᱚᱠ ᱴᱷᱩᱠᱤ ᱠᱟᱛᱷᱟ ᱵᱚᱱ ᱵᱟᱰᱟᱭ ᱜᱮᱭᱟ, ᱴᱷᱚᱠ ᱴᱷᱩᱠᱤ ᱪᱟᱞᱟᱣ, ᱢᱟᱱᱛᱟᱨ ᱪᱟᱞᱟᱣ, ᱱᱚᱜᱼᱚ ᱱᱚᱝᱠᱟᱱᱟᱜ ᱪᱟᱞᱟᱣ ᱠᱟᱛᱷᱟ ᱠᱟᱱᱟ᱾ ᱛᱚ ᱡᱟᱦᱟᱸᱭ ᱢᱟᱱᱛᱟᱨ ᱠᱚ ᱪᱟᱞᱟᱣᱟ ᱩᱱᱠᱩ ᱫᱚ ᱪᱮᱫ ᱵᱚᱱ ᱢᱮᱛᱟ ᱠᱚᱣᱟ? ᱪᱟᱹᱞᱣᱟᱹ᱾ ᱚᱱᱠᱟᱜᱮ ᱱᱚᱰᱮ ᱫᱚ ᱞᱟᱯᱷᱚ᱾ ᱞᱟᱯᱷᱚ ᱫᱚ ᱪᱮᱫ ᱵᱚᱱ ᱢᱮᱱᱟ? ᱞᱟᱯᱷᱚ ᱫᱚ ᱪᱮᱫ ᱞᱮᱠᱟᱱ ᱠᱟᱛᱷᱟ ᱠᱟᱱᱟ? ᱡᱟᱦᱟᱸ ᱫᱚ ᱟᱹᱰᱤ ᱦᱚᱲ ᱟᱹᱰᱤ ᱮᱲᱮ ᱠᱟᱛᱷᱟ ᱠᱚ ᱞᱟᱹᱭ ᱜᱮᱭᱟ᱾ ᱱᱚᱝᱠᱟᱱ ᱦᱚᱲ ᱜᱮᱵᱚᱱ ᱞᱟᱯᱷᱚ ᱦᱚᱲ ᱵᱚᱱ ᱢᱮᱛᱟ ᱠᱚᱣᱟ, ᱥᱮ ᱩᱱᱠᱩ ᱫᱚ ᱞᱟᱹᱯᱷᱩᱣᱟᱹ ᱢᱮᱱᱛᱮ ᱵᱚᱱ ᱵᱩᱡᱷᱟᱹᱣ ᱠᱚᱣᱟ᱾ ᱛᱚ ᱚᱱᱠᱟ ᱜᱮ ᱡᱮᱢᱚᱱ ᱱᱚᱰᱮ ᱢᱮᱱᱟᱜᱼᱟ ᱪᱮᱫ? ᱫᱩᱞᱟᱹᱲ᱾ ᱫᱩᱞᱟᱹᱲ ᱨᱮ ᱟ ᱡᱩᱴᱤᱡ ᱠᱟᱛᱮ ᱪᱮᱫ ᱦᱩᱭ ᱟᱠᱟᱱᱟ ᱱᱚᱰᱮ? ᱫᱩᱞᱟᱹᱲᱤᱭᱟᱹ᱾ ᱱᱚᱜᱼᱚ ᱱᱚᱣᱟ ᱟ ᱱᱚᱰᱮ ᱢᱩᱪᱟᱹᱫ ᱨᱮ ᱡᱩᱴᱤᱡᱚᱜ ᱠᱟᱱᱟ ᱥᱮ ᱛᱚᱸᱜᱮᱜ ᱠᱟᱱᱟ᱾ ᱚᱱᱠᱟ ᱜᱮ ᱱᱚᱰᱮ ᱢᱮᱱᱟᱜᱼᱟ ᱦᱟ᱾ ᱦᱟ ᱨᱮᱭᱟᱜ ᱡᱟᱦᱟᱸ ᱡᱩᱴᱤᱡᱚᱜ ᱠᱟᱱ ᱫᱚ ᱢᱩᱪᱟᱹᱫ ᱨᱮ, ᱡᱮᱞᱮᱠᱟ ᱱᱚᱰᱮ ᱜᱚᱨᱚᱱ ᱨᱮ ᱡᱩᱴᱤᱡᱚᱜ ᱠᱟᱱᱟ ᱜᱟᱹᱭᱱᱟᱹ ᱦᱟ, ᱜᱟᱹᱭᱱᱟᱹ ᱦᱟ ᱟᱨ ᱜᱟᱹᱭᱱᱟᱹ ᱦᱤ᱾ ᱛᱟᱦᱞᱮ ᱱᱚᱰᱮ ᱵᱟᱨᱭᱟ ᱡᱩᱴᱤᱡᱚᱜ ᱠᱟᱱᱟ, ᱦᱟ ᱦᱚᱸ ᱟᱨ ᱦᱤ ᱦᱚᱸ᱾ ᱱᱚᱰᱮ ᱡᱮᱢᱚᱱ ᱱᱚᱰᱮ ᱦᱟ ᱟᱨ ᱦᱤ ᱢᱮᱱᱟᱜᱼᱟ, ᱚᱱᱠᱟ ᱜᱮ ᱵᱟᱱᱟᱨ ᱱᱚᱰᱮ ᱱᱚᱣᱟ ᱡᱟᱦᱟᱸ ᱫᱚ ᱛᱚᱸᱜᱮᱱ ᱡᱚᱛᱚᱡ ᱠᱤᱱ ᱱᱚᱰᱮ ᱱᱚᱣᱟ ᱟᱹᱲᱟᱹ ᱨᱮ ᱡᱩᱴᱤᱡ ᱠᱟᱛᱮᱫ ᱫᱟᱹᱭᱠᱟᱹ ᱥᱮ ᱩᱫᱟᱦᱚᱨᱚᱱ ᱚᱞ ᱢᱮᱱᱟᱜᱼᱟ᱾ ᱱᱚᱰᱮ ᱦᱤ ᱛᱮ ᱪᱮᱫ ᱢᱮᱱᱟᱜᱼᱟ? ᱥᱮᱸᱫᱽᱨᱟ᱾ ᱥᱮᱸᱫᱽᱨᱟ ᱨᱮ ᱪᱮᱫ ᱢᱮᱱᱟᱜᱼᱟ? ᱥᱮᱸᱫᱽᱨᱟ ᱦᱟ ᱟᱨ ᱥᱮᱸᱫᱽᱨᱟ ᱦᱤ᱾ ᱱᱚᱰᱮ ᱡᱮᱢᱚᱱ ᱦᱟ ᱛᱮ ᱢᱮᱱᱟᱜᱼᱟ ᱜᱚᱨᱚᱱ ᱨᱮ ᱜᱟᱹᱭᱱᱟᱹ ᱦᱟ ᱟᱨ ᱜᱟᱹᱭᱱᱟᱹ ᱦᱤ᱾ ᱚᱱᱠᱟ ᱜᱮ ᱱᱚᱰᱮ ᱥᱮᱸᱫᱽᱨᱟ ᱨᱮ ᱢᱮᱱᱟᱜᱼᱟ ᱥᱮᱸᱫᱽᱨᱟ ᱦᱟ, ᱥᱮᱸᱫᱽᱨᱟ ᱦᱤ᱾ ᱛᱚ ᱱᱚᱰᱮ ᱫᱚ ᱦᱟ ᱟᱨ ᱦᱤ ᱱᱚᱣᱟ ᱵᱟᱱᱟᱨ ᱨᱮᱜᱮ ᱡᱩᱴᱤᱡ ᱟᱠᱟᱱᱟ ᱥᱮ ᱵᱮᱣᱦᱟᱨ ᱟᱠᱟᱱᱟ᱾ ᱛᱚ ᱱᱚᱣᱟ ᱧᱮᱞᱮᱫ ᱜᱮᱭᱟ ᱯᱮ ᱱᱚᱰᱮ, ᱡᱟᱦᱟᱸ ᱫᱚ ᱦᱤ ᱥᱮ ᱦᱟ ᱫᱚ ᱢᱩᱪᱟᱹᱫ ᱨᱮᱜᱮ ᱡᱩᱴᱤᱡᱚᱜ ᱠᱟᱱᱟ᱾ ᱚᱱᱟ ᱛᱮᱜᱮ ᱱᱚᱣᱟ ᱦᱟ ᱟᱨ ᱦᱤ ᱫᱚ ᱪᱮᱫ? ᱛᱚᱸᱜᱮᱱ ᱡᱚᱛᱚᱡ ᱠᱟᱱᱟ᱾ ᱛᱚ ᱚᱱᱠᱟ ᱜᱮ ᱱᱚᱰᱮ ᱧᱮᱞ ᱯᱮ, ᱞᱟᱣᱴᱟ᱾ ᱞᱟᱣᱴᱟ ᱨᱮᱭᱟᱜ ᱪᱮᱫ? ᱞᱟᱣᱴᱟ ᱦᱟ, ᱞᱟᱣᱴᱟ ᱦᱤ᱾ ᱱᱚᱣᱟ ᱫᱚ, ᱱᱚᱣᱟ ᱦᱟ ᱟᱨ ᱦᱤ ᱨᱮᱭᱟᱜ ᱜᱮ ᱱᱚᱣᱟ ᱠᱚᱫᱚ ᱠᱟᱱᱟ, ᱚᱠᱟ ᱚᱠᱟ ᱟᱹᱲᱟᱹ ᱨᱮ ᱱᱚᱣᱟ ᱡᱩᱴᱤᱡᱚᱜ ᱠᱟᱱᱟ᱾ ᱞᱟᱣᱴᱟ ᱨᱮ ᱡᱩᱴᱤᱡ ᱟᱠᱟᱱᱟ ᱞᱟᱣᱴᱟ ᱦᱟ ᱟᱨ ᱞᱟᱣᱴᱟ ᱦᱤ᱾ ᱢᱮᱱᱫᱚ ᱱᱚᱣᱟ ᱦᱟ ᱟᱨ ᱦᱤ ᱜᱮ, ᱱᱚᱣᱟ ᱦᱟ ᱟᱨ ᱦᱤ ᱡᱚᱛᱚᱡ ᱜᱮ ᱱᱚᱣᱟ ᱟᱹᱲᱟᱹ ᱨᱮ ᱡᱩᱴᱤᱡ ᱟᱠᱟᱱᱟ ᱥᱮ ᱛᱚᱸᱜᱮ ᱟᱠᱟᱱᱟ᱾ ᱟᱨ ᱪᱮᱫ ᱨᱮ ᱛᱚᱸᱜᱮ ᱟᱠᱟᱱᱟ? ᱯᱟᱭᱨᱟ᱾ ᱯᱟᱭᱨᱟᱦᱟ, ᱯᱟᱭᱨᱟᱦᱤ, ᱱᱚᱜᱼᱚ ᱱᱚᱝᱠᱟ᱾ ᱛᱚ ᱚᱱᱟ ᱛᱟᱭᱚᱢ ᱟᱨ ᱪᱮᱫ ᱢᱮᱱᱟᱜᱼᱟ? ᱱᱚᱰᱮ ᱡᱮᱢᱚᱱ ᱢᱮᱱᱟᱜᱼᱟ ᱤᱡ, ᱱᱚᱰᱮ ᱤᱡ ᱢᱮᱱᱟᱜᱼᱟ, ᱢᱟᱱᱮ ᱤ ᱟᱡ, ᱤ, ᱤ ᱟᱡ, ᱤᱡ᱾ ᱠᱟᱛᱷᱟ ᱫᱚ ᱱᱚᱰᱮ ᱠᱟᱹᱴᱤᱡ ᱟᱸᱡᱚᱢ ᱛᱮ ᱵᱟᱝ ᱴᱷᱤᱠ ᱵᱩᱡᱷᱟᱹᱜ ᱠᱟᱱ ᱨᱮᱦᱚᱸ, ᱱᱚᱣᱟ ᱫᱚ ᱢᱤᱫᱴᱟᱝ ᱛᱚᱸᱜᱮᱱ ᱡᱚᱛᱚᱡ ᱠᱟᱱ ᱜᱮᱭᱟ᱾ ᱛᱚ ᱱᱚᱣᱟ ᱛᱚᱸᱜᱮ ᱞᱮᱠᱷᱟᱱ ᱪᱮᱫ ᱦᱩᱭᱩᱜ ᱠᱟᱱᱟ? ᱱᱚᱰᱮ ᱜᱚᱡ, ᱜᱚᱡ, ᱜᱚᱡ ᱥᱟᱶᱛᱮ ᱱᱚᱰᱮ ᱱᱚᱣᱟ ᱤᱡ ᱡᱚᱛᱚᱡ ᱛᱚᱸᱜᱮ ᱞᱮᱠᱷᱟᱱ ᱢᱩᱪᱟᱹᱫ ᱨᱮ ᱪᱮᱫ ᱦᱩᱭᱩᱜ ᱠᱟᱱᱟ? ᱜᱚᱡ ᱤᱡ, ᱢᱮᱱᱫᱚ ᱜᱚᱡᱤᱡ᱾ ᱠᱟᱛᱷᱟ ᱛᱮᱫ ᱫᱚ ᱱᱚᱝᱠᱟᱱᱟᱜ ᱠᱟᱱᱟ, ᱜᱚᱡᱤᱡ, ᱡᱟᱦᱟᱸᱭ ᱜᱚᱡ ᱟᱠᱟᱱᱟᱭ, ᱚᱱᱠᱟᱱᱤᱡ ᱠᱟᱛᱷᱟ ᱠᱟᱱᱟ᱾ ᱛᱚᱵᱮ ᱱᱚᱰᱮ ᱫᱚ ᱡᱤᱣᱤᱭᱟᱱᱤᱭᱟᱜ ᱠᱟᱛᱷᱟ ᱵᱩᱡᱷᱟᱹᱜ ᱠᱟᱱᱟ᱾ ᱚᱱᱠᱟᱜᱮ ᱧᱤᱨ, ᱟᱨ ᱡᱟᱦᱟᱸᱭ ᱜᱚᱡ ᱟᱠᱟᱱᱟᱭ ᱟᱨ ᱵᱟᱝ ᱡᱟᱦᱟᱸᱭ ᱜᱚᱜᱚᱡ ᱠᱟᱱᱟᱭ, ᱱᱚᱜᱼᱚ ᱱᱚᱝᱠᱟᱱᱟᱜ ᱠᱟᱛᱷᱟ᱾ ᱡᱮᱦᱮᱛᱩ ᱱᱚᱣᱟ ᱡᱚᱛᱚᱡ ᱠᱚᱫᱚ ᱵᱟᱰᱟᱭ ᱜᱮᱭᱟᱵᱚᱱ, ᱠᱟᱱᱣᱟ ᱯᱟᱹᱨᱤᱥ ᱟᱹᱲᱟᱹ ᱨᱮᱜᱮ ᱞᱟᱜᱟᱛᱚᱜᱼᱟ ᱥᱮ ᱡᱩᱴᱤᱡᱚᱜᱼᱟ ᱥᱮ ᱛᱚᱸᱜᱮᱜᱼᱟ, ᱥᱮ ᱟᱹᱲᱟᱹ ᱨᱮᱭᱟᱜ ᱡᱟᱦᱟᱸ ᱫᱚ ᱢᱮᱱ ᱫᱚ ᱥᱚᱜᱮᱱ ᱡᱚᱛᱚᱡ ᱠᱚᱫᱚ ᱪᱤᱠᱟᱹᱜᱼᱟ, ᱟᱹᱲᱟᱹ ᱛᱟᱞᱟᱨᱮ ᱡᱩᱴᱤᱡᱚᱜᱼᱟ᱾ ᱛᱚ ᱚᱱᱟ ᱦᱚᱛᱮᱡ ᱛᱮ ᱱᱚᱰᱮ ᱦᱚᱸ ᱱᱚᱣᱟ ᱡᱟᱦᱟᱸ ᱡᱩᱴᱤᱡᱚᱜ ᱠᱟᱱᱟ, ᱱᱚᱰᱮ ᱫᱚ ᱢᱮᱱ ᱜᱟᱱᱚᱜᱼᱟ ᱱᱚᱣᱟ ᱜᱚᱡᱤᱡ ᱠᱟᱛᱷᱟ ᱡᱩᱫᱤ ᱱᱚᱣᱟ ᱡᱟᱦᱟᱸ ᱫᱚ ᱢᱮᱱ ᱦᱩᱭᱩᱜ ᱠᱟᱱᱟ ᱠᱟᱱᱣᱟ ᱯᱟᱹᱨᱤᱥ ᱟᱹᱲᱟᱹ, ᱡᱩᱫᱤ ᱠᱟᱱᱣᱟ ᱞᱮᱠᱟ ᱛᱮᱵᱚᱱ ᱵᱩᱡᱟ ᱜᱚᱡᱤᱡ, ᱛᱟᱦᱚᱞᱮ ᱡᱟᱦᱟᱸᱭ ᱜᱚᱜᱚᱡ ᱠᱟᱱᱟᱭ ᱩᱱᱤᱜᱮ ᱜᱚᱡᱤᱡ ᱵᱚᱱ ᱢᱮᱛᱟᱭ ᱠᱟᱱᱟ, ᱱᱚᱣᱟ ᱟᱹᱲᱟᱹ ᱠᱟᱱᱟ᱾ ᱛᱟᱦᱚᱞᱮ ᱜᱚᱡ ᱠᱟᱛᱷᱟ ᱫᱚ ᱢᱤᱫᱴᱟᱝ ᱠᱟᱱᱣᱟ ᱟᱹᱲᱟᱹ ᱠᱟᱱ ᱜᱮᱭᱟ᱾ ᱚᱱᱠᱟᱜᱮ ᱧᱤᱨ, ᱧᱤᱨ ᱟᱹᱲᱟᱹ ᱦᱚᱸ ᱠᱟᱱᱣᱟ ᱟᱹᱲᱟᱹ ᱠᱟᱱᱟ᱾ ᱧᱤᱨᱤᱡ, ᱡᱟᱦᱟᱸᱭ ᱧᱤᱨ ᱠᱟᱱᱟᱭ, ᱱᱚᱝᱠᱟᱱᱟᱜ ᱠᱟᱛᱷᱟ᱾ ᱯᱩᱸᱰ, ᱯᱩᱸᱰᱤᱡ᱾ ᱛᱚ ᱱᱚᱰᱮ ᱫᱚ ᱯᱩᱸᱰ ᱫᱚ ᱡᱟᱦᱟᱸᱭ ᱢᱤᱫᱴᱟᱝ, ᱱᱚᱣᱟ ᱫᱚ ᱨᱚᱝ ᱨᱮᱭᱟᱜ ᱠᱟᱛᱷᱟ ᱵᱩᱡᱷᱟᱹᱜ ᱠᱟᱱᱟ᱾ ᱛᱚ ᱱᱚᱣᱟ ᱫᱚ ᱯᱩᱸᱰᱤᱡ ᱢᱮᱱᱛᱮ ᱫᱚ ᱢᱤᱫᱴᱟᱝ ᱡᱤᱱᱤᱥᱟᱜ ᱨᱚᱝ ᱦᱚᱸᱵᱚᱱ ᱵᱩᱡᱽ ᱫᱟᱲᱮᱭᱟᱜᱼᱟ, ᱟᱵᱟᱨ ᱯᱩᱸᱰᱤᱡ, ᱡᱟᱦᱟᱸᱭ ᱯᱩᱸᱰ ᱮᱫᱟᱭ, ᱚᱱᱠᱟᱱ ᱠᱟᱛᱷᱟ ᱦᱚᱸᱵᱚᱱ ᱢᱮᱱ ᱫᱟᱲᱮᱭᱟᱜᱼᱟ᱾ ᱛᱟᱦᱚᱞᱮ ᱯᱩᱸᱰ ᱠᱟᱛᱷᱟ ᱫᱚ ᱢᱤᱫᱴᱟᱝ ᱠᱟᱱᱣᱟ ᱟᱹᱲᱟᱹ ᱦᱚᱸᱵᱚ ᱢᱮᱱ ᱫᱟᱲᱮᱭᱟᱜ ᱜᱮᱭᱟ᱾ ᱚᱱᱟ ᱞᱮᱠᱟᱛᱮ ᱱᱚᱰᱮ ᱡᱟᱦᱟᱸ ᱵᱩᱡᱷᱟᱹᱜ ᱠᱟᱱᱟ, ᱯᱩᱸᱰᱤᱡ, ᱡᱟᱦᱟᱸᱭ ᱯᱩᱸᱰ ᱮᱫᱟᱭ, ᱚᱱᱠᱟᱱᱟᱜ ᱠᱟᱛᱷᱟ᱾ ᱚᱱᱠᱟᱜᱮ ᱟᱜ ᱡᱩᱴᱤᱡ ᱞᱮᱠᱷᱟᱡ ᱪᱮᱫ ᱦᱩᱭᱩᱜᱼᱟ? ᱡᱮᱢᱚᱱ ᱡᱚᱢ, ᱡᱚᱢ ᱫᱚ ᱠᱟᱱᱣᱟ ᱯᱟᱹᱨᱤᱥ ᱟᱹᱲᱟᱹ ᱠᱟᱱᱟ, ᱱᱚᱣᱟ ᱫᱚ ᱵᱩᱡᱷᱟᱹᱜ ᱠᱟᱱᱟ ᱡᱚᱢ᱾ ᱡᱚᱢ ᱨᱮ ᱟᱜ ᱡᱩᱴᱤᱡ ᱞᱮᱠᱷᱟᱱ ᱪᱮᱫ ᱦᱩᱭᱱᱟ? ᱡᱚᱢᱟᱜ᱾ ᱚᱱᱠᱟᱜᱮ ᱧᱮᱞ, ᱧᱮᱞ ᱦᱚᱸ ᱠᱟᱱᱣᱟ ᱯᱟᱹᱨᱤᱥ ᱟᱹᱲᱟᱹ ᱠᱟᱱᱟ᱾ ᱛᱚ ᱚᱱᱟᱨᱮ ᱟᱜ ᱡᱩᱴᱤᱡ ᱞᱮᱠᱷᱟᱱ ᱪᱮᱫ ᱦᱩᱭᱱᱟ? ᱧᱮᱞᱟᱜ᱾ ᱟᱨᱦᱚᱸ ᱱᱚᱰᱮ ᱪᱮᱛᱟᱱ ᱨᱮ ᱯᱩᱸᱰ ᱡᱟᱦᱟᱸ ᱞᱮᱠᱟ ᱢᱮᱱᱟᱜᱼᱟ, ᱚᱱᱠᱟᱜᱮ ᱱᱚᱰᱮ ᱦᱚᱸ ᱦᱮᱸᱫᱮ᱾ ᱛᱟᱦᱞᱮ ᱦᱮᱸᱫᱮ ᱨᱮ ᱦᱮᱸᱫᱮᱭᱟᱜ᱾ ᱛᱟᱦᱞᱮ ᱱᱚᱰᱮ ᱫᱚ ᱢᱤᱫᱴᱟᱝ ᱡᱟᱦᱟᱱ ᱨᱚᱝ ᱞᱮᱠᱟᱱᱟᱜ ᱵᱩᱡᱷᱟᱹᱜ ᱠᱟᱱᱟ ᱠᱟᱛᱷᱟ ᱛᱮᱫ ᱫᱚ, ᱡᱮ ᱦᱮᱸᱫᱮ, ᱦᱮᱸᱫᱮᱭᱟᱜ᱾ ᱪᱮᱫᱟᱜ ᱠᱟᱱᱟ? ᱦᱮᱸᱫᱮᱭᱟᱜ ᱠᱟᱱᱟ᱾ ᱱᱚᱜᱼᱚ ᱱᱚᱝᱠᱟᱱᱟᱜ ᱠᱟᱛᱷᱟ᱾ ᱛᱚ ᱚᱱᱟ ᱛᱟᱭᱚᱢ ᱪᱮᱫ ᱢᱮᱱᱟᱜᱼᱟ? ᱮᱛ, ᱮ ᱚᱛ, ᱮᱛ᱾ ᱟᱫᱚ ᱱᱚᱜᱼᱚ ᱱᱚᱣᱟ ᱮᱛ ᱫᱚ ᱚᱠᱟ ᱚᱠᱟ ᱟᱹᱲᱟᱹ ᱨᱮ ᱡᱩᱴᱤᱡᱚᱜ ᱠᱟᱱᱟ? ᱱᱚᱰᱮ ᱡᱮ ᱪᱮᱫ ᱞᱮᱠᱟ ᱡᱮ ᱜᱚᱰᱟᱣ ᱮᱫ ᱦᱚᱲ, ᱡᱟᱦᱟᱸᱭ ᱜᱚᱰᱟᱣ ᱮᱫᱟᱭ᱾ ᱟᱫᱚ ᱱᱚᱜᱼᱚ ᱱᱚᱣᱟ ᱜᱚᱰᱟᱣ ᱫᱚ ᱟᱨ ᱢᱤᱫᱴᱟᱝ ᱟᱹᱲᱟᱹᱛᱮ ᱵᱩᱡᱷᱟᱹᱜᱼᱟ᱾ ᱱᱚᱣᱟ ᱨᱮᱭᱟᱜ ᱢᱮᱱᱮᱫ ᱫᱚ ᱟᱵᱚ ᱫᱚ ᱡᱟᱦᱟᱸ ᱢᱮᱱᱟᱵᱚᱱ ᱜᱚᱰᱟᱣ, ᱜᱚᱰᱟᱣ ᱫᱚ ᱢᱟᱱᱟᱣ ᱠᱮᱫᱟᱭ ᱥᱮ ᱵᱟᱛᱟᱣ ᱠᱮᱫᱟ, ᱱᱚᱝᱠᱟᱱ ᱠᱟᱛᱷᱟ ᱛᱮᱦᱚᱸ ᱵᱚᱱ ᱵᱩᱡᱷᱟᱹᱣᱟ᱾ ᱟᱨ ᱢᱤᱫᱴᱟᱝ ᱫᱚ ᱜᱚᱰᱟᱣ ᱫᱚ, ᱟᱨ ᱢᱤᱫᱴᱟᱝ ᱫᱚ ᱪᱮᱫ ᱵᱚᱱ ᱵᱩᱡᱷᱟᱹᱣᱟ? ᱦᱚᱦᱚ ᱠᱟᱛᱷᱟ ᱵᱚᱱ ᱵᱩᱡᱷᱟᱹᱣᱟ᱾ ᱦᱚᱦᱚ ᱠᱟᱛᱷᱟ ᱵᱚᱱ ᱵᱩᱡᱷᱟᱹᱣᱟ᱾ ᱪᱮᱫᱟᱜ ᱵᱚᱱ ᱵᱩᱡᱷᱟᱹᱣᱟ? ᱦᱚᱦᱚ ᱮᱫ ᱦᱚᱲ ᱢᱮᱱᱫᱚ ᱜᱚᱰᱮᱛ᱾ ᱟᱵᱚ ᱵᱚ ᱵᱟᱰᱟᱭᱟ, ᱜᱚᱰᱮᱛ ᱦᱚᱲ ᱫᱚ, ᱟᱵᱚ ᱥᱟᱶᱛᱟ ᱨᱮᱱ ᱜᱚᱰᱮᱛ ᱦᱚᱲ ᱫᱚ ᱟᱛᱩ ᱦᱚᱲᱮ ᱦᱚᱦᱚ ᱡᱟᱣᱨᱟ ᱠᱚᱣᱟ᱾ ᱚᱱᱟ ᱞᱮᱠᱟᱛᱮ ᱜᱚᱰᱮᱛ, ᱱᱚᱜᱼᱚ ᱱᱟ ᱮᱛ ᱡᱩᱴᱤᱡ ᱠᱟᱛᱮ ᱱᱚᱰᱮ ᱜᱚᱰᱮᱛ ᱦᱩᱭ ᱠᱟᱱᱟ᱾ ᱱᱚᱜᱼᱚᱭ ᱱᱚᱰᱮ ᱡᱟᱦᱟᱸ ᱢᱩᱪᱟᱹᱫ ᱨᱮ ᱮᱛ ᱡᱩᱴᱤᱡ ᱟᱠᱟᱱᱟ, ᱛᱟᱦᱞᱮ ᱜᱚᱰ ᱥᱟᱶᱛᱮ ᱮᱛ ᱡᱩᱴᱤᱡ ᱠᱟᱛᱮ ᱜᱚᱰᱮᱛ ᱦᱩᱭ ᱠᱟᱱᱟ᱾ ᱟᱫᱚ ᱩᱱᱤ ᱫᱚ ᱚᱠᱟ ᱞᱮᱠᱟᱱ ᱦᱚᱲ? ᱡᱮ ᱜᱚᱰᱟᱣ ᱮᱫ ᱦᱚᱲ ᱠᱟᱱᱟᱭ ᱜᱚᱰᱮᱛ᱾ ᱚᱱᱠᱟᱜᱮ ᱱᱚᱰᱮ ᱦᱩᱭᱩᱜ ᱠᱟᱱᱟ ᱥᱟᱯᱲᱟᱣ, ᱥᱟᱯᱲᱟᱣ ᱮᱫ ᱦᱚᱲ᱾ ᱛᱟᱦᱞᱮ ᱥᱟᱯᱲᱟᱣ ᱮᱫ ᱦᱚᱲ, ᱥᱟᱯᱲᱟᱣ ᱮᱫ ᱥᱮ ᱥᱟᱯᱲᱮᱫ, ᱩᱱᱤ ᱫᱚ ᱢᱤᱫ ᱠᱟᱛᱷᱟ ᱛᱮ ᱵᱩᱡᱷᱟᱹᱜ ᱠᱟᱱᱟ ᱥᱟᱯᱲᱮᱫ ᱦᱚᱲ᱾ ᱚᱠᱚᱭ? ᱥᱟᱯᱲᱟᱣ ᱮᱫ ᱦᱚᱲ, ᱥᱟᱯᱲᱟᱣ ᱮᱫ ᱦᱚᱲ᱾ ᱟᱫᱚ ᱱᱚᱜᱼᱚ ᱱᱚᱣᱟ ᱟᱨᱦᱚᱸ ᱢᱤᱫᱴᱟᱝ ᱢᱤᱫ ᱥᱟᱶᱛᱮ ᱡᱟᱦᱟᱸ ᱟᱹᱲᱟᱹ ᱚᱞᱚᱜᱼᱟ, ᱚᱱᱟ ᱫᱚ ᱱᱚᱝᱠᱟ, ᱚᱞ ᱜᱮ ᱠᱟᱱ ᱜᱮᱭᱟ᱾ ᱤᱥ ᱟ ᱮᱯᱷ ᱮᱲ ᱟ ᱟᱹᱣ ᱮ ᱩᱫ, ᱥᱟᱯᱲᱟᱣᱮᱫ᱾ ᱱᱚᱜᱼᱚ ᱱᱚᱝᱠᱟ ᱢᱤᱫ ᱥᱟᱶᱛᱮ ᱱᱚᱜᱼᱚ ᱱᱚᱣᱟ ᱥᱟᱯᱲᱟᱣ ᱮᱫ ᱦᱚᱲ, ᱱᱚᱜᱼᱚ ᱱᱚᱣᱟ ᱥᱟᱯᱲᱟᱣ ᱮᱫ ᱦᱚᱲ ᱥᱮ ᱱᱚᱜᱼᱚ ᱱᱚᱣᱟ ᱥᱟᱯᱲᱟᱣ ᱮᱫ, ᱥᱟᱯᱲᱟᱣ ᱮᱫ, ᱱᱚᱜᱼᱚ ᱱᱚᱣᱟ ᱥᱟᱯᱲᱟᱣ ᱮᱫ, ᱱᱚᱜᱼᱚ ᱱᱚᱝᱠᱟ ᱢᱤᱫ ᱥᱟᱶᱛᱮ ᱱᱚᱣᱟ ᱟᱹᱲᱟᱹ ᱚᱞᱚᱜᱚᱜᱼᱟ ᱥᱮ ᱚᱞ ᱦᱚᱸ ᱜᱟᱱᱚᱜᱼᱟ᱾ ᱤᱥ ᱟ ᱮᱯᱷ ᱮᱲ ᱟ ᱟᱹᱣ ᱮ ᱩᱫ, ᱥᱟᱯᱲᱟᱣᱮᱫ᱾ ᱚᱱᱠᱟᱱ ᱦᱚᱲ ᱜᱮ ᱟᱵᱚ ᱫᱚ ᱥᱟᱯᱲᱮᱫ ᱦᱚᱲ ᱵᱚ ᱢᱮᱛᱟ ᱠᱚᱣᱟ᱾ ᱛᱚ ᱛᱤᱦᱤᱧ ᱡᱟᱦᱟᱸ ᱠᱚ ᱪᱟᱨᱪᱟ ᱦᱩᱭᱱᱟ, ᱚᱱᱟ ᱠᱚᱫᱚ ᱧᱮᱞ ᱠᱮᱫᱟ ᱯᱮ, ᱵᱩᱡᱷᱟᱹᱣ ᱠᱮᱫᱟ ᱯᱮ᱾ ᱛᱚ ᱟᱯᱮᱭᱟᱜ ᱫᱤᱥ ᱦᱩᱫᱤᱥ ᱠᱟᱛᱷᱟ ᱠᱚ ᱠᱚᱢᱮᱱᱴ ᱵᱚᱠᱥ ᱨᱮ ᱠᱚᱢᱮᱱᱴ ᱯᱮ, ᱟᱨ ᱱᱚᱣᱟ ᱪᱮᱱᱮᱞ ᱨᱮᱭᱟᱜ ᱵᱷᱤᱰᱤᱭᱳ ᱠᱚ ᱫᱤᱱᱟᱹᱢ ᱜᱮ ᱧᱮᱞ ᱤᱫᱤ ᱯᱮ᱾